ᱯᱟᱜᱽᱨᱟ ᱫᱚ ᱱᱚᱜᱼᱚ ᱱᱚᱝᱠᱟᱱᱟᱜ ᱤᱧ ᱞᱟᱜᱟᱣ ᱠᱟᱜᱼᱟ, ᱚᱱᱟ ᱵᱟᱸᱠᱩᱲᱟ᱾ ᱯᱷᱳᱴᱳ ᱥᱩᱴ ᱵᱟᱹᱫᱽ ᱥᱮᱫ ᱨᱮ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱠᱟᱱᱟ 3 ᱛᱟᱹᱨᱤᱠᱷ, ᱟᱨ ᱱᱤᱛᱚᱜ ᱚᱠᱛᱚ ᱞᱟᱹᱭ ᱞᱮᱠᱷᱟᱱ ᱫᱚ ᱛᱟᱨᱟᱥᱤᱧ ᱨᱮᱱᱟᱜ 4:30 ᱵᱟᱡᱮ ᱦᱩᱭᱩᱜ ᱠᱟᱱᱟ᱾ ᱟᱨ ᱛᱮᱦᱮᱧ ᱫᱚ ᱟᱞᱮ ᱫᱚ ᱯᱷᱳᱴᱳ ᱥᱩᱴ ᱞᱮ ᱪᱟᱞᱟᱜ ᱞᱟᱹᱜᱤᱫ ᱱᱟ᱾ ᱤᱧ ᱫᱚ ᱯᱩᱨᱟᱹᱧ ᱨᱮᱰᱤ ᱟᱠᱟᱱᱟ, ᱱᱚᱜᱼᱚᱭ ᱯᱩᱨᱟᱹᱧ ᱫᱷᱩᱛᱤ ᱟᱠᱟᱱᱟ᱾ ᱟᱨ ᱱᱤᱝᱠᱟᱹ ᱜᱮ ᱤᱧ ᱫᱚ ᱥᱤᱢᱯᱩᱞ ᱜᱤᱧ ᱥᱟᱡᱟᱣ ᱟᱠᱟᱱᱟ᱾ ᱟᱨ ᱱᱚᱛᱮ ᱨᱮ ᱵᱤᱴᱤ ᱢᱮᱱᱟᱭᱟ, ᱵᱤᱴᱤ ᱦᱚᱸ ᱯᱩᱨᱟᱹᱭ ᱨᱮᱰᱤ ᱟᱠᱟᱱᱟ᱾ ᱦᱟᱭ ᱢᱮ ᱵᱤᱴᱤ᱾ ᱪᱮᱫ ᱠᱟᱱᱟ? ᱡᱟᱦᱟᱱᱟᱜ ᱞᱟᱹᱭ ᱢᱮ᱾ ᱚᱠᱟ ᱛᱮᱵᱚᱱ ᱪᱟᱞᱟᱜ ᱞᱟᱹᱜᱤᱫ? ᱯᱷᱳᱴᱳ ᱞᱟᱹᱜᱤᱫ ᱟᱵᱚᱱ᱾ ᱯᱷᱳᱴᱳ ᱞᱟᱹᱜᱤᱫ ᱟᱞᱮ᱾ ᱟᱨ ᱱᱚᱛᱮ ᱨᱮ ᱵᱟᱹᱦᱩ ᱢᱮᱱᱟᱭᱟ, ᱵᱟᱹᱦᱩ ᱨᱮᱰᱤ ᱦᱩᱭ ᱠᱟᱱᱟ ᱥᱮ ᱵᱟᱝ? ᱦᱩᱭᱱᱟ ᱵᱟᱝ? ᱡᱚᱛᱚᱣᱟᱜ ᱠᱚᱢᱯᱞᱤᱴ? ᱟᱨ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ᱾ ᱛᱮᱦᱮᱧ ᱫᱚ ᱦᱟᱸᱜ ᱴᱟᱴᱠᱟ ᱜᱮ ᱯᱞᱟᱱ ᱞᱮ ᱵᱮᱱᱟᱣ ᱠᱟᱜᱼᱟ᱾ ᱢᱟᱲᱟᱝ ᱫᱚ ᱵᱟᱞᱮ ᱢᱚᱱᱮ ᱞᱮᱜᱼᱟ ᱡᱮ ᱛᱮᱦᱮᱧ ᱯᱷᱳᱴᱳ ᱵᱚᱱ ᱥᱩᱴᱟ ᱢᱮᱱᱛᱮ᱾ ᱟᱫᱚ ᱱᱤᱛᱚᱜ ᱴᱟᱴᱠᱟ ᱜᱮ ᱵᱟᱹᱦᱩᱭ ᱞᱟᱹᱭᱮᱜᱼᱟ ᱯᱷᱳᱴᱳ ᱵᱚᱱ ᱥᱩᱴᱟ ᱞᱮ᱾ ᱟᱹᱰᱤ ᱫᱤᱱ ᱠᱷᱚᱱᱟᱜ ᱯᱷᱳᱴᱳ ᱥᱩᱴ ᱵᱟᱝ ᱦᱩᱭ ᱠᱟᱱᱟ᱾ ᱟᱨ ᱨᱤᱞᱥ ᱠᱚ ᱦᱟᱸᱜ ᱵᱮᱱᱟᱣ ᱦᱩᱭᱩᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱵᱷᱤᱰᱤᱭᱳ ᱠᱚ ᱥᱮ ᱨᱤᱞᱥ ᱠᱚ ᱥᱮ ᱯᱷᱳᱴᱳ ᱠᱚᱞᱮ ᱥᱩᱴᱚᱜ ᱠᱟᱱᱟ ᱦᱟᱸᱜ᱾ ᱟᱨ ᱧᱮᱞ ᱛᱟᱵᱚᱱ ᱯᱮ ᱵᱷᱤᱰᱤᱭᱳ ᱦᱟᱸᱜ᱾ ᱵᱤᱴᱤ ᱫᱚ ᱱᱚᱜᱼᱚᱭ ᱟᱹᱰᱤ ᱪᱮᱦᱨᱟ ᱧᱮᱞᱚᱜ ᱠᱟᱱᱟ ᱛᱮᱦᱮᱧ ᱫᱚ᱾ ᱠᱩᱥᱤᱜ ᱠᱟᱱᱟᱢ ᱥᱮ ᱵᱟᱝ? ᱢᱟᱥᱮ, ᱢᱟᱥᱮ ᱮᱱᱮᱡ ᱜᱚᱫ ᱢᱮ, ᱟᱹᱪᱩᱨ ᱜᱚᱫᱚᱜ ᱢᱮ ᱛᱤᱸᱜᱩ ᱠᱟᱛᱮ᱾ ᱯᱟᱜᱽᱨᱟ ᱦᱚᱸ ᱵᱟᱹᱱᱩᱜ, ᱯᱟᱜᱽᱨᱟᱭ ᱞᱟᱜᱟᱣ ᱠᱟᱜ, ᱞᱩᱛᱩᱨ ᱦᱚᱸ ᱵᱟᱠᱚ ᱯᱟᱹᱴᱤ ᱟᱠᱟᱫ ᱫᱮᱭᱟ᱾ ᱵᱤᱴᱤ ᱫᱮᱞᱟ, ᱥᱟᱯᱲᱟᱣ ᱦᱩᱭᱱᱟᱢ ᱥᱮ ᱵᱟᱝᱟ? ᱞᱚᱜᱚᱱ ᱚᱰᱚᱠᱚᱜ ᱢᱮ᱾ ᱢᱟᱢᱩ ᱚᱠᱟᱭᱮᱱᱟ? ᱢᱟᱢᱩ ᱦᱚᱦᱚᱭ ᱢᱮ ᱞᱚᱜᱚᱱ᱾ ᱫᱮᱞᱟ ᱞᱚᱜᱚᱱ᱾ ᱟᱨ ᱤᱭᱟᱹ ᱟᱹᱜᱩ ᱛᱚᱨᱟᱭ ᱢᱮ᱾ ᱠᱮᱢᱮᱨᱟ ᱚᱰᱚᱠ ᱢᱮ᱾ ᱪᱚᱞᱚ, ᱟᱢ ᱦᱚᱸ ᱪᱚᱞᱚ᱾ ᱩᱱᱤ ᱫᱚ ᱠᱟᱹᱢᱤᱭᱮᱫᱟᱭ᱾ ᱵᱟᱝ᱾ ᱟᱨ ᱛᱚᱵᱮ? ᱤᱧ ᱟᱭᱳ ᱫᱚ ᱱᱚᱜᱼᱚᱭ ᱱᱚᱛᱮ ᱨᱮ ᱫᱩᱲᱩᱵ ᱵᱟᱲᱟ ᱟᱠᱟᱱᱟᱭ᱾ ᱪᱮᱫ? ᱦᱚᱸ, ᱵᱤᱴᱤ ᱩᱵ ᱛᱟᱭ ᱫᱚᱢᱮ ᱡᱷᱟᱹᱞ ᱟᱠᱟᱱᱟ᱾ ᱪᱚᱞᱚ ᱟᱫᱚ, ᱪᱟᱞᱟᱣ ᱞᱮᱱ ᱜᱮᱞᱮ ᱟᱫᱚ᱾ ᱵᱤᱴᱤ ᱟᱹᱣᱨᱤ ᱥᱟᱯᱲᱟᱣ ᱦᱩᱭᱩᱜ ᱜᱮ, ᱥᱟᱹᱲᱤ ᱛᱟᱭ ᱧᱩᱨ ᱮᱱᱟ ᱵᱤᱴᱤᱭᱟᱜ ᱫᱚ᱾ ᱟᱨ ᱱᱚᱛᱮ ᱨᱮ ᱤᱧ ᱟᱭᱳ ᱢᱮᱱᱟᱭᱟ᱾ ᱤᱧ ᱟᱭᱳ ᱫᱚ ᱫᱩᱲᱩᱵ ᱟᱠᱟᱱᱟ ᱱᱚᱛᱮ ᱨᱮ᱾ ᱟᱨ ᱱᱚᱛᱮ ᱨᱮ ᱱᱚᱜᱼᱚᱭ ᱢᱤᱫᱴᱮᱡ ᱢᱮᱱᱟᱭᱟ, ᱩᱱᱤ ᱫᱚ ᱵᱟᱭ ᱪᱟᱞᱟᱜ ᱠᱟᱱᱟ᱾ ᱪᱚᱞᱚ ᱟᱢ ᱦᱚᱸ᱾ ᱱᱩᱭ ᱫᱚ ᱫᱟᱠᱟ ᱠᱚᱭ ᱪᱚᱸᱫᱟ ᱵᱟᱲᱟᱭᱮᱫ ᱛᱟᱞᱮᱭᱟ᱾ ᱱᱩᱭ ᱫᱚ ᱠᱟᱹᱢᱤᱭᱮᱫᱟᱭ ᱚᱲᱟᱜ ᱨᱮ᱾ ᱧᱮᱧᱮᱞ ᱦᱟᱸᱜ ᱤᱧ ᱪᱟᱞᱟᱜᱼᱟ ᱦᱟᱸᱜ᱾ ᱦᱳᱭ, ᱧᱮᱧᱮᱞ ᱞᱮ ᱪᱟᱞᱟᱜᱼᱟ᱾ ᱟᱨ ᱱᱚᱛᱮ ᱨᱮ ᱵᱤᱴᱤ ᱫᱚ ᱥᱟᱹᱲᱤ ᱛᱟᱭ ᱵᱷᱩᱸᱡᱟᱹᱲ ᱠᱟᱱᱟ᱾ ᱦᱩᱭᱱᱟ ᱥᱮ ᱵᱟᱝᱟ? ᱪᱚᱞᱚ᱾ ᱟᱨ ᱫᱩᱲᱩᱵ ᱦᱟᱯᱮ᱾ ᱪᱚᱞᱚ, ᱪᱚᱞᱚ᱾ ᱫᱮᱞᱟ ᱞᱚᱜᱚᱱ᱾ ᱞᱚᱜᱚᱱ, ᱟᱹᱭᱩᱵᱚᱜ ᱠᱟᱱᱟ ᱵᱟᱠᱷᱟᱱ ᱦᱟᱸᱜ᱾ ᱪᱚᱞᱚ, ᱪᱚᱞᱚ, ᱚᱱᱛᱮ ᱪᱟᱞᱟᱜ ᱢᱮ, ᱪᱚᱞᱚ᱾ ᱱᱚᱛᱮ ᱨᱮᱜᱮ ᱞᱮ ᱯᱷᱳᱴᱳᱜᱼᱟ ᱟᱞᱮ ᱫᱚ ᱵᱟᱲᱜᱮ ᱥᱮᱱ ᱨᱮ᱾ ᱫᱩ ᱪᱟᱞᱟᱣ ᱜᱚᱫᱚᱜ ᱢᱮ᱾ ᱱᱤᱛᱚᱜ ᱫᱚᱞᱮ ᱪᱟᱞᱟᱜ ᱠᱟᱱᱟ ᱯᱷᱳᱴᱳ ᱥᱩᱴ ᱵᱟᱹᱫᱽ ᱥᱮᱫ ᱨᱮ᱾ ᱟᱨ ᱱᱚᱜᱼᱚᱭ ᱱᱚᱛᱮ ᱞᱮ ᱛᱟᱭᱚᱢ ᱟᱠᱟᱱᱟ, ᱧᱮᱞᱚᱜ ᱠᱟᱱ ᱫᱚ᱾ ᱟᱹᱰᱤ ᱫᱤᱱ ᱠᱷᱚᱱᱟᱜ ᱯᱷᱳᱴᱳ ᱵᱟᱝ ᱥᱩᱴ ᱦᱩᱭ ᱠᱟᱱᱟ, ᱚᱱᱟ ᱠᱷᱟᱹᱛᱤᱨ ᱛᱮᱦᱮᱧ ᱦᱟᱸᱜ ᱴᱟᱴᱠᱟ ᱜᱮᱞᱮ ᱢᱚᱱᱮ ᱜᱚᱫ ᱠᱮᱫᱟ ᱯᱷᱳᱴᱳ ᱥᱩᱴ ᱪᱟᱞᱟᱣ ᱦᱩᱭᱩᱜ ᱠᱟᱱᱟ᱾ ᱱᱚᱜᱼᱚ ᱱᱚᱛᱮ ᱨᱮᱜᱮ ᱵᱟᱲᱜᱮ ᱫᱷᱟᱨᱮ ᱨᱮᱜᱮ, ᱟᱞᱮ ᱚᱲᱟᱜ ᱫᱷᱟᱨᱮ ᱨᱮᱜᱮ᱾ ᱩᱱᱫᱤᱱ ᱱᱤᱭᱟᱹ ᱠᱚᱨᱮ ᱜᱮ ᱫᱚᱢᱮ ᱞᱟᱴᱟ ᱟᱠᱟᱱᱟ᱾ ᱟᱨ ᱵᱤᱴᱤ ᱫᱚ ᱢᱟᱲᱟᱝ ᱠᱟᱱ ᱛᱟᱞᱮᱭᱟ, ᱵᱤᱴᱤ ᱛᱟᱞᱮ ᱫᱚ ᱢᱟᱲᱟᱝ ᱠᱟᱱᱟ᱾ ᱠᱚᱭᱚᱜ ᱢᱮ᱾ ᱱᱚᱜᱼᱚᱭ ᱛᱟᱨᱟ ᱟᱞᱮᱭᱟᱜ ᱞᱳᱠᱮᱥᱚᱱ, ᱛᱮᱦᱮᱧᱟᱜ ᱯᱷᱳᱴᱳ ᱥᱩᱴ ᱞᱳᱠᱮᱥᱚᱱ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱣᱟ ᱵᱟᱲᱜᱮ ᱫᱷᱟᱨᱮ ᱨᱮ᱾ ᱟᱨ ᱱᱚᱛᱮ ᱨᱮ ᱚᱲᱟᱜ ᱢᱮᱱᱟᱜᱼᱟ ᱚᱱᱮ᱾ ᱟᱨ ᱫᱩ ᱪᱟᱞᱟᱜ ᱵᱤᱱ ᱫᱩ, ᱫᱩ ᱵᱤᱴᱤ ᱫᱩ᱾ ᱢᱤᱫᱴᱟᱝ ᱛᱟᱞᱮ ᱠᱮᱢᱨᱟᱢᱮᱱ᱾ ᱦᱟᱹᱱᱤ ᱦᱟᱱᱛᱮ ᱵᱤᱴᱤ ᱪᱟᱞᱟᱣ ᱟᱠᱟᱱᱟᱭ ᱟᱹᱰᱤ ᱡᱷᱟᱹᱞ᱾ ᱫᱩ ᱟᱢ ᱯᱟᱹᱨᱤ ᱪᱟᱞᱟᱜ ᱢᱮ ᱫᱩ᱾ ᱱᱟ ᱱᱚᱛᱮ ᱪᱟᱞᱟᱜ ᱢᱮᱥᱮ, ᱱᱚᱛᱮ, ᱱᱚᱛᱮ, ᱱᱚᱛᱮ᱾ ᱪᱮᱫ? ᱵᱤᱴᱤ ᱦᱟᱱᱛᱮ ᱨᱮ ᱦᱚᱦᱚᱭᱮᱫᱼᱟ᱾ ᱟᱢ ᱫᱩᱲᱩᱵ ᱦᱟᱛᱟᱲ ᱠᱚᱜ ᱢᱮ, ᱦᱟᱯᱮ ᱢᱟᱢ ᱯᱟᱹᱨᱤᱧ ᱯᱷᱳᱴᱳᱭ ᱠᱟᱱᱟ᱾ ᱦᱮᱸ? ᱟᱨ ᱠᱟᱹᱡ, ᱟᱨ ᱠᱟᱹᱡ ᱦᱟᱱᱛᱮ ᱯᱟᱹᱪᱷᱞᱟᱹᱜ ᱢᱮ᱾ ᱤᱧ ᱢᱟᱢ ᱫᱚ ᱱᱚᱜᱼᱚ ᱱᱚᱰᱮ ᱠᱚ ᱯᱷᱳᱴᱳᱭᱮ ᱠᱟᱱᱟ᱾ ᱤᱧ ᱵᱟᱵᱟ ᱫᱚ ᱱᱚᱜᱼᱚ ᱱᱚᱰᱮ ᱤᱧ ᱢᱟᱢ ᱜᱮ ᱯᱷᱳᱴᱳᱭᱮ ᱠᱟᱱᱟ᱾ ᱯᱷᱳᱴᱳ ᱠᱮᱫᱮᱭᱟ᱾ ᱟᱢ ᱫᱚ ᱮᱱᱟᱝ ᱨᱮᱢ ᱯᱷᱳᱴᱳᱭᱮᱱᱟ ᱥᱮ? ᱤᱧ ᱫᱚ ᱮᱱᱟᱝ ᱨᱤᱧ ᱯᱷᱳᱴᱳ ᱠᱟᱱᱟ᱾ ᱪᱮᱫ? ᱤᱧ ᱫᱚ ᱱᱚᱜᱼᱚ ᱱᱚᱝᱠᱟᱧ ᱥᱟᱯᱲᱟᱣ ᱠᱟᱱᱟ᱾ ᱤᱧ ᱫᱚ ᱯᱟᱜᱽᱨᱟ ᱫᱚ ᱱᱚᱜᱼᱚ ᱱᱚᱝᱠᱟᱱᱟᱜ ᱤᱧ ᱞᱟᱜᱟᱣ ᱠᱟᱜᱼᱟ, ᱱᱚᱜᱼᱚ ᱱᱚᱰᱮ ᱠᱚ ᱞᱟᱜᱟᱣᱟ᱾ ᱱᱚᱜᱼᱚ ᱱᱚᱣᱟᱧ ᱞᱟᱜᱟᱣ ᱠᱟᱜᱼᱟ ᱤᱧ ᱫᱚ᱾ ᱱᱚᱣᱟ ᱵᱟᱸᱠᱩᱲᱟ ᱞᱟᱜᱟᱣ ᱠᱟᱜᱼᱟ᱾ ᱵᱟᱱᱟᱨ ᱨᱮᱜᱮ ᱚᱱᱠᱟ ᱛᱟᱦᱮᱸᱭᱮᱱᱟ᱾ कनक कनक चूड़ी बेगोर, चमचमा चमपैरी बेगोर, नैनों में कारी कारी धार बेगोर, आइनों में काजर बेगोर, मौजे ᱧᱮᱞᱚᱜ᱾ ᱛᱚ ᱱᱤᱛᱚᱜ ᱫᱚ ᱞᱳᱠᱮᱥᱚᱱ ᱞᱮ ᱪᱮᱧᱡᱟ, ᱦᱟᱸᱰᱮ ᱪᱷᱟᱫᱽ ᱪᱮᱛᱟᱱ ᱯᱟᱹᱨᱤ ᱞᱮ ᱫᱮᱡᱚᱜᱼᱟ᱾ ᱪᱷᱟᱫᱽ ᱪᱮᱛᱟᱱ ᱨᱮ ᱯᱟᱹᱨᱤ, ᱟᱨᱚ ᱵᱟᱹᱦᱩ ᱵᱟᱭ ᱯᱷᱳᱴᱳ ᱵᱷᱟᱜᱟᱣ ᱠᱟᱱᱟ, ᱞᱟᱹᱭᱟ ᱪᱷᱟᱫᱽ ᱪᱮᱛᱟᱱ ᱨᱤᱧ ᱯᱷᱳᱴᱳᱜᱼᱟ᱾ ᱟᱨ ᱵᱤᱴᱤ ᱫᱚ ᱯᱷᱳᱴᱳ ᱵᱷᱟᱜᱟᱣ ᱜᱚᱫ ᱮᱱᱟᱭ ᱱᱚᱜᱼᱚᱭ᱾ ᱵᱷᱟᱜᱟᱣ ᱮᱱᱟᱢ ᱥᱮ? ᱟᱨ ᱤᱧ ᱫᱚ ᱫᱷᱩᱛᱤ ᱠᱚᱫᱚᱧ ᱛᱩᱫ ᱠᱮᱫ ᱛᱤᱧᱟᱹ, ᱱᱚᱜᱼᱚᱭ ᱫᱷᱩᱛᱤ ᱫᱚ᱾ ᱤᱧ ᱫᱷᱩᱛᱤ ᱦᱚᱨᱚᱜ ᱟᱹᱲᱤᱥ ᱜᱤᱧ ᱵᱩᱡᱷᱟᱹᱣ ᱠᱮᱫᱼᱟ᱾ ᱱᱤᱛᱚᱜ ᱫᱚ ᱦᱟᱸᱰᱮ ᱞᱮ ᱪᱟᱞᱟᱜᱼᱟ, ᱪᱷᱟᱫᱽ ᱪᱮᱛᱟᱱ᱾ ᱪᱚᱞᱚ ᱵᱚᱱ᱾ ᱫᱮᱞᱟ, ᱫᱮᱞᱟ, ᱞᱚᱜᱚᱱ, ᱞᱚᱜᱚᱱ᱾ ᱟᱢᱮᱢ ᱫᱮᱡᱚᱜ ᱛᱮ ᱵᱤᱴᱤ? ᱟᱢ ᱫᱮᱡᱚᱜ ᱟᱢ? ᱵᱷᱤᱰᱤᱭᱳ ᱵᱟᱢ ᱵᱮᱱᱟᱣᱮᱫ ᱠᱷᱟᱹᱞᱤ? ᱛᱤᱠᱤᱱ ᱥᱤᱛᱩᱝ᱾ ᱛᱤᱠᱤᱱ ᱥᱤᱛᱩᱝ? ᱟᱪᱪᱷᱟ, ᱴᱷᱤᱠ ᱜᱮᱭᱟ, ᱪᱚᱞᱚ᱾ ᱛᱚ ᱪᱷᱟᱸᱫᱽ ᱞᱮ ᱫᱮᱡ ᱮᱱᱟ ᱱᱤᱛᱚᱜ ᱫᱚ, ᱟᱨ ᱱᱤᱛᱚᱜ ᱱᱚᱛᱮ ᱨᱮ ᱵᱷᱤᱰᱤᱭᱳ ᱞᱮ ᱵᱮᱱᱟᱣᱟ᱾ ᱵᱤᱴᱤ ᱞᱟᱹᱭᱟᱭ ᱠᱟᱱᱟ ᱦᱟᱱᱛᱮ ᱨᱮ ᱦᱟᱹᱱᱤ ᱵᱟᱹᱦᱩ᱾ ᱵᱤᱴᱤ ᱢᱟ, ᱢᱟᱹᱢ ᱪᱮᱫ ᱞᱮᱠᱟᱭ ᱚᱱᱠᱟᱭ ᱢᱮ, ᱦᱮᱸ? ᱛᱤᱠᱤᱱ ᱥᱤᱛᱩᱝ ᱛᱮᱢ ᱰᱟᱱᱥᱟ ᱥᱮ? ᱚ, ᱢᱟ, ᱢᱟᱹᱢ ᱪᱮᱫ ᱞᱮᱠᱟᱭ ᱞᱟᱹᱭᱟᱢ ᱠᱟᱱᱟ ᱚᱱᱠᱟᱭ ᱢᱮ᱾ ᱦᱚᱸ, ᱚᱱᱠᱟ ᱜᱮ, ᱦᱚᱸ᱾ ᱦᱚᱸ᱾ ᱵᱟᱹᱦᱩ ᱦᱟᱱᱛᱮ ᱨᱮ ᱰᱟᱭᱨᱮᱠᱴᱚᱨ ᱵᱮᱱᱟᱣ ᱠᱟᱱᱟ᱾ ᱜᱟᱱᱮᱜ ᱟᱢ ᱥᱮ ᱵᱟᱝ ᱰᱟᱭᱨᱮᱠᱴᱚᱨ? ᱦᱚᱸ, ᱚᱱᱠᱟ ᱜᱮ, ᱪᱚᱞᱚ, ᱜᱟᱱᱚᱜ ᱠᱟᱱᱟ᱾ ᱢᱟ ᱵᱤᱴᱤ, ᱢᱟᱥᱮ ᱟᱢ ᱪᱮᱫ ᱞᱮᱠᱟ, ᱢᱚᱱ ᱪᱮᱫ ᱞᱮᱠᱟ? ᱚᱸᱰᱮ ᱛᱤᱠᱤᱱ ᱥᱤᱛᱩᱝ ᱵᱮᱲᱟ ᱨᱮ ᱯᱤᱭᱳ ᱠᱟᱫᱟᱢ ᱡᱷᱟᱨᱱᱟ ᱨᱮ ᱛᱟᱦᱟᱸ ᱨᱮ ᱱᱟᱱᱟ ᱨᱮ᱾ ᱢᱟ, ᱚᱱᱠᱟ ᱜᱮ ᱢᱟ᱾ ᱛᱟᱦᱟᱸ ᱨᱮ ᱱᱟᱱᱟ, ᱛᱟᱦᱟᱸ᱾ ᱛᱤ ᱦᱚᱪᱚ ᱢᱮ, ᱱᱚᱝᱠᱟᱭ ᱢᱮ᱾ ᱛᱟᱦᱟᱸ ᱨᱮ ᱱᱟᱱᱟ᱾ ᱦᱚᱸ, ᱛᱟᱦᱟᱸ ᱨᱮ ᱱᱟᱱᱟ ᱨᱮᱦᱚᱸ ᱚᱱᱠᱟ ᱢᱟ᱾ ᱚᱠᱚᱭ ᱠᱚᱲᱟᱭ ᱦᱳᱭ᱾ ᱚᱠᱚᱭ ᱠᱚᱲᱟᱭ᱾ ᱦᱳᱭ᱾ ᱢᱟᱥᱮ, ᱢᱟᱥᱮ, ᱟᱨ ᱫᱷᱟᱣ, ᱟᱨ ᱫᱷᱟᱣ, ᱦᱮᱸ? ᱢᱟ, ᱢᱟ᱾ ᱢᱟ᱾ ᱦᱚᱸ᱾ ᱵᱮᱲᱟ ᱨᱮ ᱯᱤᱭᱳ ᱠᱟᱫᱟᱢ ᱡᱷᱟᱨᱱᱟ ᱨᱮ᱾ ᱛᱤᱠᱤᱱ ᱥᱤᱛᱩᱝ, ᱛᱤᱠᱤᱱ ᱥᱤᱛᱩᱝ ᱵᱮᱲᱟ, ᱵᱮᱲᱟ ᱨᱮ, ᱛᱤᱠᱤᱱ ᱥᱤᱛᱩᱝ ᱵᱮᱲᱟ ᱨᱮ, ᱯᱤᱭᱳ ᱠᱟᱫᱟᱢ ᱡᱷᱟᱨᱱᱟ ᱨᱮ, ᱛᱟᱦᱟᱸ, ᱛᱟᱦᱟᱸ ᱨᱮ ᱱᱟᱱᱟ ᱨᱮ, ᱨᱮ ᱱᱟᱱᱟ ᱨᱮ, ᱚᱠᱚᱭ ᱠᱚᱲᱟᱭ ᱫᱩᱞᱟᱹᱲ ᱟᱹᱫᱤᱧᱟ᱾ ᱢᱟ, ᱢᱟ, ᱢᱟ᱾ ᱟᱫᱚ ᱯᱷᱳᱴᱳ ᱥᱩᱴ ᱠᱚ ᱦᱩᱭᱮᱱᱟ᱾ ᱱᱤᱛᱚᱜ ᱫᱚ ᱚᱲᱟᱜ ᱞᱮ ᱪᱟᱞᱟᱜ ᱞᱟᱹᱜᱤᱫ᱾ ᱚᱲᱟᱜ ᱨᱮᱜᱮ ᱢᱮᱱᱟᱜ ᱵᱚᱱ ᱫᱚ᱾ ᱦᱮᱸ, ᱟᱫᱚ ᱚᱲᱟᱜ ᱞᱟᱛᱟᱨ ᱨᱮᱞᱮ ᱯᱷᱳᱴᱳ ᱥᱩᱴ ᱦᱩᱭᱱᱟ ᱱᱤᱛᱚᱜ ᱠᱚᱫᱚ᱾ ᱟᱨ ᱱᱤᱛᱚᱜ ᱫᱚ ᱚᱲᱟᱜ ᱞᱮ ᱪᱟᱞᱟᱜ ᱞᱟᱹᱜᱤᱫ, ᱟᱬᱜᱚᱱ ᱞᱟᱹᱜᱤᱫ ᱞᱮ, ᱦᱮᱸ ᱪᱮ? ᱦᱩᱭᱱᱟ ᱥᱮ? ᱱᱤᱛᱚᱜ ᱯᱩᱨᱟᱹ ᱧᱤᱫᱟᱹᱭᱮᱱᱟ ᱦᱟᱸᱜ, ᱧᱮᱞ ᱫᱟᱲᱮᱭᱟᱜ ᱠᱟᱱ ᱜᱮᱭᱟ ᱯᱮ᱾ ᱦᱟᱯᱮ, ᱤᱧ ᱫᱚ ᱧᱤᱫᱟᱹᱭᱮᱱᱟ᱾ ᱟᱨ ᱵᱤᱴᱤ ᱫᱚ ᱩᱱᱤ ᱧᱮᱞᱮ ᱯᱮ, ᱡᱟᱹᱱᱩᱢᱮ ᱡᱚᱢᱮᱜᱼᱟ᱾ ᱵᱟᱢ ᱧᱮᱞᱚᱜ ᱠᱟᱱᱟ? ᱧᱩᱛ ᱠᱟᱱ ᱫᱚ᱾ ᱩᱱᱤ ᱫᱚ ᱵᱷᱤᱰᱤᱭᱳ ᱧᱮᱞᱮᱜᱼᱟ᱾ ᱪᱮᱫ ᱜᱟᱱ ᱠᱟᱱᱟ? ᱪᱟᱱᱟᱠ, ᱪᱟᱱᱟᱠ, ᱪᱟᱱᱟᱠ᱾ ᱱᱚᱜᱼᱚᱭ ᱱᱤᱛᱚᱜ ᱜᱮᱞᱮ ᱟᱬᱜᱚ ᱟᱠᱟᱱᱟ ᱚᱲᱟᱜ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ ᱛᱟᱦᱮᱱ ᱠᱟᱱᱟ, ᱱᱤᱝᱠᱟᱹ ᱜᱮ᱾ ᱟᱨ ᱢᱤᱫ ᱫᱤᱱ ᱦᱟᱸᱜ ᱜᱟᱯᱟ ᱵᱟᱠᱷᱟᱱ ᱢᱮᱭᱟᱝ ᱦᱟᱸᱜ ᱯᱷᱳᱴᱳ ᱞᱮ ᱥᱩᱴᱟ᱾ ᱟᱨ ᱚᱱᱟ ᱫᱚ ᱦᱟᱸᱜ ᱵᱷᱤᱰᱤᱭᱳ ᱨᱮ ᱧᱮᱞ ᱜᱮᱭᱟ ᱯᱮ ᱦᱟᱸᱜ, ᱡᱩᱫᱤ ᱞᱮ ᱯᱷᱳᱴᱳ ᱞᱮ ᱥᱩᱴ ᱠᱷᱟᱱ ᱫᱚ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱞᱟᱭᱤᱠ ᱯᱮ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱟᱨ ᱵᱟᱝᱠᱷᱟᱱ ᱫᱚ ᱰᱤᱥᱞᱟᱭᱤᱠ ᱯᱮ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱵᱟᱭ ᱵᱟᱭ, ᱡᱚᱦᱟᱨ ᱜᱮ, ᱟᱨᱚ ᱵᱚᱱ ᱧᱟᱯᱟᱢᱟ᱾